ᱥᱟᱱᱛᱟᱲ ᱠᱚ ᱞᱚᱠᱷᱢᱤ ᱵᱚᱸᱜᱟ ᱛᱮᱠᱚ ᱠᱤᱥᱟᱹᱬᱮᱱᱟ ᱟᱨ ᱡᱚᱢ ᱠᱟᱛᱮ ᱠᱚ ᱤᱛᱤᱞ ᱮᱱᱟ᱾ ᱤᱛᱤᱞ ᱰᱷᱮᱨᱮᱱ ᱛᱮ ᱤᱛᱤᱞ ᱚᱡᱷᱲᱟᱣ ᱞᱟᱹᱜᱤᱫ ᱠᱚ ᱞᱩᱦᱩᱠ ᱠᱮᱜᱼᱟ ᱞᱚᱠᱷᱢᱤ ᱵᱚᱸᱜᱟ ᱵᱷᱚᱥᱟᱬᱤ ᱨᱮ᱾ ᱡᱩᱣᱟᱹᱱ ᱠᱚᱲᱟ ᱟᱨ ᱠᱩᱲᱤ ᱥᱩᱢᱩᱝ ᱫᱚ ᱵᱟᱝᱜᱮ, ᱦᱟᱲᱟᱢ ᱦᱚᱸ ᱟᱨ ᱵᱩᱰᱷᱤ ᱦᱚᱸ, ᱜᱤᱫᱽᱨᱟᱹ ᱦᱚᱸ ᱟᱨ ᱯᱤᱫᱽᱨᱟᱹ ᱠᱚᱦᱚᱸ᱾ ᱟᱹᱛᱩ ᱨᱮ ᱱᱚᱝᱠᱟᱱ ᱵᱟᱹᱲᱤᱡ ᱠᱟᱹᱢᱤ ᱠᱚ ᱦᱩᱭᱮᱱ ᱠᱷᱟᱱ ᱢᱟᱹᱡᱷᱤ ᱢᱟᱹᱯᱟᱹᱧᱡᱤ ᱠᱚ ᱢᱟᱱᱟᱭ ᱨᱮᱱᱟᱝ ᱠᱟᱛᱷᱟ᱾ ᱢᱮᱱᱠᱷᱟᱱ ᱱᱚᱣᱟ ᱟᱹᱛᱩ ᱨᱮᱫᱚ ᱢᱟᱹᱡᱷᱤ ᱢᱟᱹᱯᱟᱹᱧᱡᱤ ᱦᱚᱛᱮᱡ ᱛᱮᱜᱮ ᱞᱚᱠᱷᱢᱤ ᱵᱚᱸᱜᱟ ᱠᱚ ᱢᱟᱱᱟᱣᱮᱫᱼᱟ᱾ ᱡᱟᱦᱟᱸ ᱴᱚᱞᱟ ᱨᱮ ᱥᱮᱸᱜᱮᱞ ᱚᱵᱷᱤᱡᱟᱱ ᱨᱮᱱ ᱢᱤᱫᱴᱟᱝ ᱵᱮᱨᱮᱞ ᱫᱟᱜ ᱛᱮ ᱵᱷᱟᱸᱰᱟᱱᱮᱱ ᱠᱷᱟᱹᱛᱤᱨ ᱴᱚᱞᱟ ᱟᱨ ᱚᱱᱟ ᱮᱨᱤᱭᱟ ᱜᱮᱠᱚ ᱡᱟᱹᱛᱤ ᱨᱩᱣᱟᱹᱲ ᱠᱮᱜᱼᱟ, ᱚᱱᱟ ᱴᱚᱞᱟ ᱨᱮᱜᱮ ᱛᱮᱦᱮᱧ ᱞᱚᱠᱷᱢᱤ ᱵᱚᱸᱜᱟᱭ ᱵᱚᱞᱚᱭᱮᱱ ᱠᱷᱟᱹᱛᱤᱨ ᱦᱚᱲ ᱠᱚ ᱠᱤᱥᱟᱹᱬᱮᱱᱟ ᱟᱨ ᱤᱛᱤᱞ ᱰᱷᱮᱨᱮᱱᱟ, ᱴᱚᱞᱟ ᱫᱚ ᱵᱟᱭ ᱪᱷᱩᱛ ᱞᱮᱱᱟ᱾ ᱦᱚᱸ ᱜᱚᱢᱠᱮ ᱠᱚ, ᱠᱮᱥᱯᱟᱲᱟ ᱟᱹᱛᱩ ᱨᱮᱱᱟᱝ ᱠᱟᱛᱷᱟᱧ ᱞᱟᱹᱞᱟᱹᱭ ᱠᱟᱱᱟ, ᱡᱟᱦᱟᱸ ᱫᱚ ᱠᱚᱯᱛᱤᱯᱚᱫᱟ ᱵᱞᱚᱠ ᱨᱮ ᱢᱮᱱᱟᱜ ᱟᱠᱟᱫᱼᱟ ᱠᱮᱥᱯᱟᱲᱟ ᱟᱹᱛᱩ᱾ ᱟᱨ ᱱᱚᱣᱟ ᱠᱮᱥᱯᱟᱲᱟ ᱟᱹᱛᱩ ᱜᱮ 4 ᱪᱟᱸᱫᱚ ᱢᱟᱲᱟᱝ ᱨᱮ ᱪᱟᱨᱪᱟ ᱛᱮ ᱦᱮᱡ ᱞᱮᱱᱟ, ᱡᱟᱦᱟᱸ ᱨᱮᱫᱚ ᱢᱤᱫᱴᱟᱝ ᱥᱮᱸᱜᱮᱞ ᱠᱟᱹᱢᱤᱭᱟᱹ ᱵᱮᱨᱮᱞ ᱫᱟᱜ ᱛᱮ ᱵᱷᱟᱸᱰᱟᱱ ᱞᱮᱱ ᱠᱷᱟᱹᱛᱤᱨ ᱚᱱᱟ ᱠᱮᱥᱯᱟᱲᱟ ᱥᱟᱶᱛᱮ ᱞᱮᱫᱟᱢ ᱥᱟᱶᱛᱮ ᱚᱱᱟ ᱴᱚᱴᱷᱟ ᱦᱚᱸᱠᱚ ᱡᱟᱹᱛᱤ ᱨᱩᱣᱟᱹᱲ ᱠᱮᱜᱼᱟ ᱟᱨ ᱵᱷᱤᱢᱠᱩᱸᱰ ᱛᱩᱯᱩᱱᱟᱹᱭ ᱜᱷᱟᱴ ᱦᱚᱸᱠᱚ ᱡᱟᱹᱛᱤ ᱨᱩᱣᱟᱹᱲ ᱞᱮᱜᱼᱟ ᱯᱟᱨᱜᱟᱱᱟ ᱠᱚ ᱦᱚᱛᱮᱡ ᱛᱮ᱾ ᱢᱮᱱᱠᱷᱟᱱ ᱛᱮᱦᱮᱧ ᱱᱚᱰᱮ ᱞᱚᱠᱷᱢᱤ ᱵᱚᱸᱜᱟᱭ ᱵᱚᱞᱚᱭᱮᱱᱟ, ᱵᱟᱵᱽᱲᱮ ᱵᱚᱸᱜᱟ ᱠᱮᱜᱼᱟ᱾ ᱚᱱᱟ ᱵᱚᱸᱜᱟ ᱛᱮ ᱱᱩᱱᱟᱹᱝ ᱠᱚ ᱠᱤᱥᱟᱹᱬᱮᱱᱟ ᱜᱤᱫᱟᱹᱨ ᱯᱤᱫᱟᱹᱨ ᱥᱟᱱᱟᱢ, ᱟᱨ ᱤᱛᱤᱞ ᱰᱷᱮᱨᱮᱱ ᱛᱮ ᱤᱛᱤᱞ ᱠᱚ ᱚᱡᱷᱲᱟᱣ ᱠᱮᱜᱼᱟ᱾ ᱢᱮᱱᱠᱷᱟᱱ ᱟᱹᱛᱩ ᱫᱚ ᱵᱤᱞᱠᱩᱞ ᱵᱟᱭ ᱪᱷᱩᱛ ᱞᱮᱱᱟ᱾ ᱡᱩᱫᱤ ᱥᱮᱸᱜᱮᱞ ᱚᱵᱷᱤᱡᱟᱱ ᱨᱮᱱ ᱢᱤᱫᱴᱟᱝ ᱠᱟᱹᱢᱤᱭᱟᱹ ᱵᱮᱨᱮᱞ ᱫᱟᱜ ᱛᱮ ᱵᱷᱟᱸᱰᱟᱱ ᱮᱱᱟᱭ, ᱮᱱᱠᱷᱟᱱ ᱟᱹᱛᱩ ᱪᱷᱩᱛ ᱮᱱᱟ ᱟᱨ ᱠᱚ ᱡᱟᱹᱛᱤ ᱨᱩᱣᱟᱹᱲ ᱠᱮᱜᱼᱟ᱾ ᱛᱤᱱᱟᱹᱜ ᱜᱟᱱ ᱢᱟᱹᱡᱷᱤ ᱟᱨ ᱯᱟᱨᱜᱟᱱᱟ ᱠᱚᱦᱚᱸ ᱜᱚᱡᱚᱵ ᱜᱮᱭᱟ ᱠᱚ᱾ ᱟᱹᱛᱩ ᱨᱮ ᱱᱚᱝᱠᱟᱱ ᱵᱟᱹᱲᱤᱡ ᱠᱟᱹᱢᱤ ᱦᱩᱭᱩᱜ ᱠᱷᱟᱱ ᱵᱤᱞᱠᱩᱞ ᱵᱟᱝ ᱠᱚ ᱵᱤᱨᱳᱫᱟ, ᱟᱨᱦᱚᱸ ᱯᱩᱨᱟᱹ ᱥᱚᱦᱚᱡᱳᱜᱽ ᱮᱢ ᱠᱟᱛᱮᱫ ᱱᱚᱣᱟ ᱠᱟᱹᱢᱤ ᱠᱚ ᱯᱟᱨᱚᱢᱟ, ᱡᱟᱦᱟᱸ ᱞᱮᱠᱟ ᱟᱠᱚ ᱱᱤᱡᱮ ᱛᱮᱜᱮ ᱱᱚᱣᱟ ᱞᱚᱠᱷᱢᱤ ᱵᱚᱸᱜᱟ ᱠᱚ ᱢᱟᱱᱟᱣᱮᱫᱼᱟ᱾ ᱟᱹᱛᱩ ᱨᱮ ᱡᱩᱫᱤ ᱚᱱᱠᱟᱱ ᱢᱟᱹᱡᱷᱤ ᱟᱨ ᱴᱚᱴᱷᱟ ᱨᱮ ᱡᱩᱫᱤ ᱚᱱᱠᱟᱱ ᱯᱟᱨᱜᱟᱱᱟ ᱠᱚ ᱛᱟᱦᱮᱸᱭᱮᱱᱟ, ᱮᱱᱠᱷᱟᱱ ᱦᱤᱱᱫᱩ ᱜᱚᱵᱮᱞ ᱨᱮᱠᱚ ᱵᱚᱞᱚ ᱟᱠᱟᱱ ᱥᱟᱱᱛᱟᱲ ᱫᱚ ᱛᱤᱥ ᱨᱮᱦᱚᱸ ᱦᱤᱱᱫᱩ ᱜᱚᱵᱮᱞ ᱠᱷᱚᱱ ᱵᱟᱝ ᱠᱚ ᱚᱰᱚᱠ ᱫᱟᱲᱮᱭᱟᱜᱼᱟ ᱟᱨ ᱵᱟᱝᱢᱟ ᱟᱨᱦᱚᱸ ᱜᱟᱹᱦᱤᱨ ᱥᱮᱫ ᱜᱮᱠᱚ ᱪᱟᱞᱟᱣ ᱤᱫᱤᱜᱼᱟ᱾ ᱟᱨ ᱚᱱᱟ ᱞᱮᱠᱟᱱ ᱫᱚᱥᱟ ᱜᱮ ᱱᱚᱣᱟ ᱴᱚᱴᱷᱟ ᱨᱮ ᱧᱩᱨ ᱟᱠᱟᱱᱟ ᱵᱚ ᱢᱮᱱ ᱫᱟᱲᱮᱭᱟᱜᱼᱟ᱾ ᱱᱚᱣᱟ ᱢᱟ ᱠᱮᱥᱯᱟᱲᱟ ᱨᱮᱱᱟᱜ ᱵᱚ ᱧᱮᱞ ᱠᱮᱭᱟ, ᱚᱱᱠᱟ ᱜᱮ ᱱᱚᱣᱟ ᱥᱩᱨ ᱟᱹᱛᱩ ᱠᱷᱩᱴᱟᱹᱯᱟᱲᱟ ᱟᱹᱛᱩ ᱨᱮᱦᱚᱸ ᱱᱚᱝᱠᱟ ᱜᱮ ᱠᱚ ᱢᱟᱱᱟᱣ ᱟᱠᱟᱫᱼᱟ ᱞᱚᱠᱷᱢᱤ ᱵᱚᱸᱜᱟ᱾ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱚᱞᱚᱭ ᱯᱮ ᱟᱨ ᱡᱚᱭᱮᱱ ᱦᱚᱸ ᱡᱚᱭᱮᱱ ᱯᱮ᱾